ᱚᱱᱚᱬᱦᱮ ᱠᱩᱨᱦᱟᱹᱣ᱾ ᱚᱱᱚᱞᱤᱭᱟᱹ ᱞᱚᱫᱚ ᱢᱩᱨᱢᱩ᱾ ᱥᱤᱨᱡᱚᱱᱤᱭᱟᱹ ᱮᱫᱽᱨᱮ ᱡᱟᱹᱲᱤᱛᱮ ᱟᱲᱮ ᱟᱹᱛᱩᱲ ᱤᱫᱤᱭᱟᱭ ᱪᱟᱹᱲᱤᱭᱟᱹ ᱠᱚᱬ᱾ ᱟᱹᱛᱩᱜ ᱫᱟᱜ ᱨᱮᱱᱟᱜ ᱠᱚᱞᱠᱚᱞᱟᱣ ᱨᱮ ᱟᱸᱡᱚᱢᱚᱜ ᱮᱠᱷᱮᱱ ᱥᱟᱱᱛᱟᱲᱟᱜ ᱠᱩᱨᱦᱟᱹᱣ᱾ ᱱᱟᱪᱟᱨ ᱞᱮᱝᱲᱚᱡ ᱞᱚᱦᱚᱡᱩᱨᱤ ᱥᱟᱱᱛᱟᱲ ᱧᱮᱞᱛᱮ ᱥᱚᱥᱱᱚᱜ ᱮ ᱞᱟᱸᱫᱟ ᱡᱚᱝ ᱠᱟᱱᱟ᱾ ᱢᱮᱢᱮᱱ ᱠᱟᱱᱟᱭ ᱢᱚᱱᱮ ᱢᱚᱱᱮᱛᱮ, ᱥᱟᱹᱠᱤᱛ ᱟᱠᱟᱱ ᱥᱟᱱᱛᱟᱲᱟᱜ ᱵᱤᱨ ᱵᱟᱱᱴᱟ ᱢᱟᱭᱟᱢ, ᱵᱟᱹᱱᱩᱜ ᱫᱚᱦᱲᱟ ᱜᱟᱨᱛᱮ ᱦᱩᱞ ᱨᱮᱱᱟᱜ ᱠᱷᱮᱭᱟᱢ᱾ ᱪᱤᱠᱟᱹᱛᱮᱭ ᱯᱷᱩᱨᱜᱟᱹᱞᱚᱜ? ᱵᱟᱹᱱᱩᱜ ᱚᱱᱟ ᱜᱮᱭᱟᱱ᱾ ᱮᱱᱦᱚᱸ ᱥᱟᱱᱛᱟᱲ ᱠᱚ ᱢᱚᱱᱮ ᱟᱹᱰᱤ ᱥᱮᱭᱟᱱ᱾ ᱨᱮᱡ ᱥᱤᱴᱟᱹ ᱦᱚᱪᱚᱜ ᱠᱟᱱᱟ ᱠᱚ ᱥᱟᱱᱛᱟᱲ, ᱦᱟᱥᱟ ᱫᱷᱩᱲᱤ ᱮᱢᱟᱱ ᱛᱮᱢᱟᱱ, ᱰᱤᱜᱽᱞᱟᱹᱣ ᱴᱟᱺᱰᱤ ᱦᱚᱪᱚᱜ ᱠᱟᱱᱟ ᱠᱚ ᱵᱤᱨ ᱵᱩᱨᱩ ᱵᱩᱠᱟᱹ ᱛᱚᱯᱟ ᱵᱷᱤᱴᱟᱹ ᱠᱷᱚᱱ᱾ ᱫᱤᱱ ᱫᱤᱱ ᱛᱮ ᱥᱟᱱᱛᱟᱲ ᱠᱚ ᱟᱹᱰᱤᱡ ᱟᱫᱚᱜᱼᱟ᱾ ᱟᱸᱫᱟᱜ ᱠᱚᱪᱞᱚᱱ ᱡᱟᱹᱥᱛᱤᱜᱼᱟ ᱵᱟᱹᱭᱨᱤ ᱠᱚᱣᱟᱜ᱾ ᱯᱟᱹᱨᱥᱤ, ᱪᱤᱠᱤ, ᱫᱷᱚᱨᱚᱢ, ᱥᱮᱨᱣᱟ, ᱥᱟᱶᱛᱟ ᱢᱚᱦᱚᱨ ᱢᱮᱴᱟᱜᱼᱟ ᱥᱟᱱᱛᱟᱲᱟᱜ ᱩᱯᱨᱩᱢ᱾ ᱥᱮᱫᱟᱭ ᱠᱷᱚᱱᱟᱜ ᱱᱚᱣᱟ ᱱᱤᱨᱚᱲ ᱠᱩᱨᱦᱟᱹᱣ ᱛᱮᱭᱟᱨ ᱟᱠᱟᱱ ᱥᱟᱱᱛᱟᱲᱟᱜ ᱯᱟᱹᱨᱠᱟᱹᱣ᱾ ᱦᱤᱲᱤᱧ ᱟᱠᱟᱫᱟ ᱠᱚ ᱦᱚᱠ ᱦᱤᱛ ᱟᱹᱭᱫᱟᱹᱨ᱾ ᱱᱤᱛ ᱦᱚᱸ ᱥᱟᱱᱛᱟᱲ ᱩᱱᱟᱹᱜ ᱩᱛᱟᱹᱨ᱾ ᱦᱩᱞ ᱢᱟᱦᱟ ᱛᱟᱭᱚᱢ ᱦᱩᱞ ᱢᱟᱦᱟ ᱦᱤᱡᱩᱜ᱾ ᱢᱟᱭᱤᱠ ᱥᱟᱰᱮ ᱛᱮ ᱟᱠᱷᱲᱟ ᱠᱚ ᱡᱚᱢᱚᱠᱟ᱾ ᱪᱷᱟᱯᱚᱞ ᱮᱱᱮᱡ ᱨᱮ ᱰᱟᱸᱰᱟ ᱠᱚ ᱦᱤᱞᱟᱹᱣ᱾ ᱡᱩᱣᱟᱹᱱ ᱠᱚᱲᱟ ᱠᱩᱲᱤ ᱥᱟᱶ ᱦᱟᱲᱟᱢ ᱵᱩᱰᱷᱤ᱾ ᱠᱤᱨᱤᱭᱟᱹ ᱟᱛᱟᱝ ᱫᱚ ᱠᱷᱟᱹᱞᱤ ᱱᱤᱭᱟᱹ ᱵᱮᱲᱟ᱾ ᱡᱷᱚᱛᱚ ᱜᱮᱠᱚ ᱛᱚᱦᱮᱞᱚᱜ ᱢᱮᱞᱚ ᱢᱟᱹᱭ ᱟᱛᱮ᱾ ᱦᱤᱲᱤᱧᱚᱜ ᱦᱩᱞ ᱨᱮᱱᱟᱜ ᱜᱟᱵᱮ ᱥᱟᱸᱥ, ᱯᱟᱹᱧᱪᱤ ᱦᱚᱨᱚᱜ ᱵᱟᱸᱫᱮ ᱨᱮ ᱡᱷᱚᱛᱚ ᱟᱹᱢᱨᱟᱹᱣ᱾ ᱚᱜᱚᱢ ᱫᱚᱨᱭᱟ ᱨᱮ ᱥᱟᱶᱛᱟ ᱩᱱᱫᱚ ᱩᱴᱩᱞ ᱰᱩᱵᱩᱞ᱾ ᱵᱚᱛᱚᱨᱟᱱ ᱦᱮᱸᱫᱮ ᱨᱤᱢᱤᱞ ᱧᱮᱞᱛᱮ ᱡᱷᱚᱛᱚ ᱠᱚ ᱧᱤᱨ ᱥᱟᱦᱟᱜᱼᱟ᱾ ᱫᱟᱭᱵᱟᱨ ᱠᱷᱚᱱ ᱠᱚ ᱜᱩᱭᱩᱝ ᱯᱟᱨᱚᱢᱚᱜ ᱡᱷᱚᱛᱚ ᱛᱤᱱ ᱢᱩᱲᱤᱭᱟᱹ᱾ ᱡᱩᱣᱟᱹᱱ ᱠᱚᱠᱚ ᱥᱟᱵᱟ ᱵᱮᱞᱟᱦᱟᱱᱛᱤ ᱰᱟᱦᱟᱨ, ᱢᱟᱭᱟᱢ ᱨᱮᱜᱮ ᱤᱛᱟᱹᱜ ᱱᱚᱣᱟ ᱯᱟᱹᱨᱠᱟᱹᱣ᱾ ᱩᱱᱫᱚ ᱟᱸᱡᱚᱢᱚᱜᱼᱟ ᱠᱷᱟᱹᱞᱤ ᱥᱟᱱᱛᱟᱲᱟᱜ ᱠᱩᱨᱦᱟᱹᱣ, ᱠᱩᱨᱦᱟᱹᱣ ᱟᱨ ᱠᱩᱨᱦᱟᱹᱣ᱾